ᱵᱟᱥᱵᱩᱥᱴᱩᱢ ᱫᱚ ᱱᱟᱦᱟᱜ ᱪᱮᱫᱟᱜ ᱫᱟᱠᱟ ᱡᱚᱢ ᱠᱚ ᱮᱢᱟ ᱠᱚᱣᱟ ᱟᱨ ᱵᱟᱥᱵᱩᱥᱴᱩᱢ ᱫᱚ ᱱᱟᱦᱟᱜ ᱛᱤᱥᱚᱜ ᱫᱟᱠᱟ ᱡᱚᱢ ᱫᱚ ᱱᱟᱦᱟᱜ ᱠᱚ ᱮᱢᱟ ᱠᱚᱣᱟ? ᱫᱮᱞᱟ ᱵᱚᱱ ᱟᱸᱡᱚᱢ ᱞᱮᱜᱮ᱾ ᱟᱫᱚ ᱵᱟᱥᱵᱩᱥᱴᱩᱢ ᱫᱚ ᱱᱟᱦᱟᱜ ᱵᱷᱟᱸᱰᱟᱱ ᱨᱮᱭᱟᱜ ᱫᱚᱥᱟᱨ ᱦᱤᱞᱳᱜ ᱱᱟᱦᱟᱜ ᱡᱟᱦᱟᱸ ᱚᱲᱟᱜ ᱨᱮᱠᱚ ᱦᱩᱠ ᱟᱠᱟᱱ, ᱫᱩᱠ ᱟᱠᱟᱱ ᱠᱚ, ᱢᱮᱱᱫᱚ ᱡᱟᱦᱟᱸ ᱚᱲᱟᱜ ᱨᱮᱠᱚ ᱵᱷᱟᱸᱰᱟᱱᱚᱜ ᱠᱟᱱᱟ, ᱚᱸᱰᱮ ᱱᱟᱦᱟᱜ ᱵᱮᱲᱟ ᱟᱹᱣᱨᱤ ᱨᱟᱠᱟᱵ ᱨᱮᱜᱮ ᱱᱟᱦᱟᱜ ᱩᱱᱠᱩ ᱵᱟᱠᱷᱨᱟ ᱫᱟᱠᱟ ᱩᱛᱩ ᱫᱚ ᱱᱟᱦᱟᱜ ᱠᱚ ᱤᱥᱤᱱ ᱠᱟᱜᱼᱟ᱾ ᱟᱫᱚ ᱴᱚᱞᱟ ᱨᱤᱱᱤᱡ ᱡᱚᱜᱽ ᱵᱟᱵᱟ ᱱᱟᱦᱟᱜ, ᱟᱫᱚ ᱴᱚᱞᱟ ᱜᱤᱫᱽᱨᱟᱹ ᱠᱚ ᱱᱟᱦᱟᱜ ᱟᱨ ᱦᱟᱲᱟᱢ ᱦᱚᱲ ᱠᱚᱭ ᱧᱟᱢ ᱟᱹᱜᱩ ᱠᱚᱣᱟ, ᱢᱟᱸᱜᱟᱢ ᱨᱮ ᱧᱚᱞᱦᱟᱫ ᱠᱚᱣᱟ, ᱢᱮᱱᱫᱚ ᱱᱤᱥᱩ ᱫᱟᱹᱲᱦᱤ ᱠᱚ ᱵᱮᱱᱟᱣ ᱠᱚᱛᱮ ᱩᱱᱠᱩ ᱫᱚ ᱵᱷᱟᱸᱰᱟᱱ ᱚᱲᱟᱜ ᱮ ᱟᱹᱭᱩᱨ ᱟᱹᱜᱩ ᱠᱚᱣᱟ ᱟᱨ ᱩᱱᱠᱩ ᱫᱚ ᱵᱷᱟᱸᱰᱟᱱ ᱚᱲᱟᱜ ᱨᱮ ᱫᱩᱲᱩᱵ ᱠᱚᱣᱟᱭ᱾ ᱤᱱᱟᱹ ᱛᱟᱭᱚᱢ ᱫᱚ ᱩᱱᱠᱩ ᱵᱟᱠᱷᱨᱟ ᱱᱟᱦᱟᱜ ᱫᱟᱠᱟ ᱡᱚᱢ ᱠᱚ ᱵᱮᱵᱚᱥᱛᱷᱟ ᱠᱟᱜᱼᱟ᱾ ᱟᱫᱚ ᱩᱱᱠᱩ ᱫᱟᱠᱟ ᱡᱚᱢ ᱠᱚ ᱮᱢᱟ ᱠᱚᱣᱟ ᱱᱟᱦᱟᱜ᱾ ᱩᱱᱠᱩ ᱫᱚ ᱵᱟᱠᱚ ᱨᱚᱲᱟ᱾ ᱟᱫᱚ ᱫᱟᱠᱟ ᱡᱚᱢ ᱥᱟᱶᱛᱮ, ᱫᱟᱠᱟ ᱥᱟᱶᱛᱮ, ᱚᱱᱟ ᱥᱟᱶᱛᱮ ᱩᱛᱩ ᱠᱚᱦᱚᱸ ᱠᱚ ᱮᱢᱟ ᱠᱚᱣᱟ᱾ ᱚᱱᱟ ᱥᱟᱶᱛᱮ ᱟᱵᱚ ᱯᱩᱭᱥᱟᱹ ᱠᱚᱦᱚᱸ ᱠᱚ ᱫᱚᱦᱚ ᱟᱠᱚ ᱜᱮᱭᱟ᱾ ᱚᱱᱟ ᱥᱟᱶᱛᱮ ᱧᱩ ᱫᱟᱜ, ᱢᱮᱱᱫᱚ ᱦᱟᱺᱰᱤ ᱫᱟᱜ ᱠᱚᱦᱚᱸ ᱠᱚ ᱮᱢᱟ ᱠᱚ ᱜᱮᱭᱟ ᱱᱟᱦᱟᱜ᱾ ᱟᱫᱚ ᱩᱱᱠᱩ ᱠᱚ ᱫᱟᱠᱟ ᱡᱚᱢ ᱥᱤᱨᱟᱹᱣ ᱪᱟᱵᱟ ᱵᱟᱲᱟ ᱠᱟᱛᱮᱫ, ᱡᱟᱦᱟᱸ ᱨᱮᱱᱟᱜ ᱠᱚ ᱡᱚᱢ ᱟᱠᱟᱫ, ᱚᱸᱰᱮ ᱫᱚ ᱜᱩᱨᱤᱡ ᱫᱟᱜ ᱤᱨᱪᱤ ᱠᱟᱛᱮᱫ ᱱᱟᱦᱟᱜ ᱠᱚ ᱡᱚᱜ ᱯᱷᱟᱨᱪᱟᱭᱟ ᱱᱟᱦᱟᱜ᱾ ᱢᱟ ᱛᱚᱵᱮ, ᱧᱟᱯᱟᱢ ᱫᱚᱥᱟᱨ ᱵᱷᱤᱰᱤᱭᱳ ᱨᱮ᱾